ᱵᱟᱜᱟᱱ ᱛᱟᱞᱟᱨᱮ ᱡᱚᱠᱷᱚᱱ ᱜᱟᱛᱮᱢ ᱵᱚᱞᱚᱜᱼᱟ, ᱤᱧᱟᱹᱜ ᱢᱩᱴᱷᱟᱹᱱ ᱜᱮ ᱡᱷᱟᱞᱠᱟᱣᱟᱢᱟ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧ ᱟᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱱᱟᱯᱟᱭ ᱨᱮᱜᱮ ᱢᱮᱱᱟᱜ ᱟᱠᱟᱫᱤᱧᱟ᱾ ᱟᱨ ᱧᱮᱞ ᱫᱟᱲᱮᱭᱟᱜ ᱠᱟᱱᱟ ᱯᱮ ᱤᱧᱟᱹᱜ ᱯᱟᱹᱪᱷᱞᱟᱹ ᱥᱮᱱ ᱨᱮ ᱪᱮᱫ ᱞᱮᱠᱟ ᱱᱤᱭᱩ ᱱᱤᱭᱩ ᱵᱮᱠᱜᱨᱟᱣᱩᱱᱰ ᱧᱮᱞᱚᱜ ᱠᱟᱱᱟ, ᱦᱮᱸ ᱪᱮ? ᱟᱨ ᱟᱯᱮ ᱦᱚᱸᱯᱮ ᱵᱷᱟᱹᱵᱤ ᱠᱟᱜ ᱠᱟᱱ ᱜᱮᱭᱟ ᱛᱮᱦᱮᱧ ᱡᱮ ᱞᱩᱠᱷᱤ ᱥᱟᱱᱛᱟᱲᱤ ᱚᱯᱷᱤᱥᱤᱭᱟᱞ ᱫᱚ ᱚᱠᱟᱛᱮ ᱥᱮᱱ ᱥᱮᱴᱮᱨ ᱟᱠᱟᱱᱟᱭ, ᱡᱟᱦᱟᱸ ᱡᱮ ᱟᱡᱟᱜ ᱯᱟᱹᱪᱷᱞᱟᱹ ᱥᱮᱱ ᱨᱮ ᱪᱮᱫ ᱫᱟᱨᱮ ᱠᱚ ᱧᱮᱞᱚᱜ ᱠᱟᱱᱟ, ᱠᱷᱚᱡᱽᱨᱤ ᱫᱟᱨᱮ ᱞᱮᱠᱟ ᱧᱮᱞᱚᱜ ᱠᱟᱱᱟ, ᱱᱚᱰᱤᱭᱟᱹ ᱫᱟᱨᱮ ᱞᱮᱠᱟ ᱦᱚᱸ ᱧᱮᱞᱚᱜ ᱠᱟᱱᱟ ᱟᱨ ᱜᱩᱣᱟᱹ ᱫᱟᱨᱮ ᱞᱮᱠᱟ ᱦᱚᱸ ᱧᱮᱞᱚᱜ ᱠᱟᱱᱟ᱾ ᱠᱤᱱᱛᱩ ᱜᱟᱛᱮ ᱠᱚ, ᱜᱩᱣᱟᱹ ᱫᱟᱨᱮ, ᱠᱷᱚᱡᱽᱨᱤ ᱫᱟᱨᱮ ᱫᱚ ᱪᱮᱫ ᱦᱚᱸ ᱵᱟᱝ ᱠᱟᱱᱟ᱾ ᱱᱚᱣᱟ ᱫᱚ ᱦᱩᱭᱩᱜ ᱜᱟᱛᱮ ᱠᱚ, ᱱᱚᱣᱟ ᱫᱚ ᱦᱩᱭᱩᱜ ᱠᱟᱱᱟ ᱯᱟᱢᱞᱤᱱ ᱫᱟᱨᱮ ᱠᱟᱱᱟ, ᱦᱳᱭ ᱪᱮ? ᱟᱨ ᱛᱤᱱᱟᱹᱜ ᱢᱚᱡᱽ ᱧᱮᱞᱚᱜ ᱠᱟᱱᱟ, ᱢᱟ ᱧᱮᱞ᱾ ᱟᱪᱪᱷᱟ, ᱤᱧ ᱯᱩᱭᱞᱩ ᱨᱮ ᱱᱤᱱᱟᱹᱜ ᱠᱟᱛᱷᱟᱧ ᱞᱟᱹᱭ ᱟᱯᱮᱭᱟ ᱡᱮ ᱵᱟᱨᱥᱤᱧ ᱯᱮ ᱢᱟᱦᱟ ᱦᱩᱭᱱᱟ, ᱪᱮᱫ ᱠᱷᱟᱹᱛᱤᱨ ᱤᱧ ᱵᱷᱤᱰᱤᱭᱳ ᱵᱟᱹᱧ ᱟᱹᱜᱩᱭᱮᱫ ᱛᱟᱦᱮᱸᱫ, ᱦᱳᱭ ᱪᱮ? ᱦᱩᱭᱮᱱ ᱛᱟᱵᱚᱱᱟ ᱱᱟᱦᱟᱜ, ᱵᱟᱨᱥᱤᱧ ᱦᱩᱭᱮᱱ ᱛᱟᱵᱚᱱᱟ ᱱᱟᱦᱟᱜ, ᱚᱲᱟᱜ ᱨᱮᱫᱚ ᱵᱟᱹᱪᱩᱜ ᱟᱠᱟᱫᱤᱧᱟ, ᱢᱤᱫᱴᱟᱝ ᱡᱟᱭᱜᱟ ᱛᱤᱧ ᱦᱮᱡ ᱟᱠᱟᱱᱟ᱾ ᱟᱨ ᱚᱱᱟ ᱡᱟᱭᱜᱟ ᱫᱚ ᱱᱟᱦᱟᱜ ᱱᱤᱛᱚᱜ ᱫᱚᱧ ᱛᱟᱦᱮᱱ ᱠᱟᱱ ᱛᱟᱵᱚᱱᱟ ᱱᱟᱦᱟᱜ᱾ ᱟᱨ ᱚᱱᱟ ᱠᱷᱟᱹᱛᱤᱨ ᱛᱮ ᱚᱲᱟᱜ ᱨᱮᱱᱟᱜ ᱵᱷᱤᱰᱤᱭᱳ ᱦᱚᱸ ᱵᱟᱹᱧ ᱟᱹᱜᱩ ᱥᱮᱴᱮᱨ ᱫᱟᱲᱮᱭᱟᱵᱚᱱ ᱠᱟᱱ ᱛᱟᱦᱮᱸᱫ ᱟᱨ ᱵᱷᱤᱰᱤᱭᱳ ᱦᱚᱸ ᱵᱟᱹᱧ ᱟᱹᱜᱩᱭᱮᱫ ᱛᱟᱦᱮᱸᱫ, ᱵᱩᱡᱷᱟᱹᱣ ᱪᱮ? ᱟᱫᱚ ᱢᱟᱲᱟᱝ ᱨᱮ ᱢᱤᱫᱴᱟᱝ ᱵᱷᱤᱰᱤᱭᱳ ᱨᱤᱧ ᱞᱟᱹᱭ ᱞᱮᱫ ᱛᱟᱵᱚᱱ ᱛᱟᱦᱮᱸᱫ ᱥᱮ, ᱠᱟᱹᱢᱤ ᱦᱚᱸ ᱱᱤᱦᱟᱹᱛᱤ ᱫᱚᱨᱠᱟᱨ ᱠᱟᱱ ᱜᱮᱭᱟ᱾ ᱮᱱᱠᱷᱟᱱ ᱫᱚ ᱠᱟᱹᱢᱤ ᱞᱟᱹᱜᱤᱫ ᱛᱮᱜᱮ ᱱᱟᱦᱟᱜ ᱵᱚᱭᱦᱟ ᱤᱧ ᱛᱟᱵᱚᱱᱤᱧ ᱦᱮᱡ ᱥᱮᱴᱮᱨ ᱟᱠᱟᱱᱟ, ᱵᱩᱡᱷᱟᱹᱣ ᱪᱮ? ᱟᱨ ᱚᱱᱠᱟ ᱡᱟᱦᱟᱱᱟᱜ ᱠᱟᱹᱢᱤ ᱠᱚᱫᱚ ᱱᱟᱦᱟᱜ ᱵᱟᱝᱟ, ᱵᱟᱹᱫᱽ ᱠᱷᱮᱛ ᱠᱟᱹᱢᱤ ᱦᱚᱸ ᱵᱟᱝᱟ ᱥᱮ ᱵᱟᱲᱜᱮ ᱡᱷᱟᱲᱜᱮ ᱠᱟᱹᱢᱤ ᱠᱚᱦᱚᱸ ᱵᱟᱝᱟ ᱱᱟᱦᱟᱜ, ᱟᱨ ᱵᱟᱹᱞᱤ ᱥᱤᱢᱮᱱᱴ ᱠᱟᱹᱢᱤ ᱠᱚᱦᱚᱸ ᱱᱟᱦᱟᱜ ᱵᱟᱝᱟ᱾ ᱟᱨ ᱱᱚᱣᱟ ᱫᱚ ᱱᱟᱦᱟᱜ ᱱᱚᱰᱮ ᱩᱱᱠᱩ ᱠᱟᱹᱴᱤᱡ ᱠᱟᱹᱴᱤᱡ ᱜᱤᱫᱽᱨᱟᱹ ᱠᱚᱠᱚ ᱚᱞᱚᱜ ᱠᱟᱱᱟ ᱥᱮ, ᱟᱫᱚ ᱩᱱᱠᱩ ᱥᱟᱞᱟᱜ ᱜᱮ ᱱᱟᱦᱟᱜ ᱢᱮᱱᱟᱜ ᱟᱠᱟᱫᱤᱧᱟ᱾ ᱟᱨ ᱠᱟᱹᱢᱤ ᱫᱚ ᱵᱮᱥ ᱪᱮᱫ ᱦᱚᱸ ᱵᱟᱝ, ᱱᱚᱝᱠᱟ ᱟᱠᱚ ᱦᱚᱨᱦᱚ ᱜᱮ᱾ ᱟᱨ ᱚᱱᱟ ᱠᱷᱟᱹᱛᱤᱨ ᱛᱮᱜᱮ ᱛᱚ ᱟᱫᱚ ᱱᱤᱭᱩ ᱱᱤᱭᱩᱧ ᱦᱮᱡ ᱮᱱᱟ ᱥᱮ ᱚᱲᱟᱜ ᱠᱷᱚᱡ, ᱟᱫᱚ ᱤᱧ ᱦᱚᱸ ᱵᱮᱥ ᱵᱟᱹᱧ ᱵᱩᱡᱷᱟᱹᱣᱮᱫ ᱛᱟᱦᱮᱸᱫ᱾ ᱤᱧ ᱦᱚᱸ ᱵᱮᱥ ᱵᱟᱹᱧ ᱵᱩᱡᱷᱟᱹᱣᱮᱫ ᱛᱟᱦᱮᱸᱫ ᱡᱮ ᱚᱲᱟᱜ ᱠᱚᱜᱮᱧ ᱩᱭᱦᱟᱹᱨᱮᱫ ᱛᱟᱦᱮᱸᱫ᱾ ᱤᱧ ᱦᱚᱸ ᱵᱷᱟᱹᱵᱤᱭᱮᱫ ᱛᱟᱦᱮᱸᱫ ᱡᱮ ᱤᱧ ᱦᱚᱸ ᱢᱤᱫᱴᱟᱝ ᱥᱴᱩᱰᱮᱱᱴ ᱠᱟᱹᱱᱟᱹᱧ, ᱦᱮᱡ ᱠᱟᱛᱮ ᱦᱳᱥᱴᱮᱞ ᱨᱮᱠᱚ ᱫᱚᱦᱚ ᱠᱟᱹᱫᱤᱧᱟ ᱢᱮᱱᱛᱮ, ᱚᱠᱟ ᱦᱤᱞᱳᱜ ᱠᱚ ᱟᱹᱜᱩ ᱦᱚᱴᱚ ᱠᱟᱹᱫᱤᱧᱟ, ᱠᱟᱠᱟ ᱛᱟᱹᱠᱤᱱ ᱠᱤᱱ ᱟᱹᱜᱩ ᱦᱚᱴᱚ ᱠᱟᱹᱫᱤᱧᱟ, ᱩᱭᱦᱟᱹᱨ ᱠᱮᱫᱼᱟ᱾ ᱟᱫᱚ ᱵᱮᱥ ᱦᱚᱸ ᱵᱟᱹᱧ ᱵᱩᱡᱷᱟᱹᱣ ᱞᱮᱫ ᱛᱟᱦᱮᱸᱫ, ᱚᱱᱟ ᱠᱷᱟᱹᱛᱤᱨ ᱛᱮ ᱵᱷᱤᱰᱤᱭᱳ ᱦᱚᱸ ᱛᱟᱵᱚᱱ ᱵᱟᱹᱧ ᱵᱮᱱᱟᱣᱮᱫ ᱛᱟᱦᱮᱸᱫ᱾ ᱟᱫᱚ ᱟᱨᱦᱚᱸ ᱤᱧ ᱨᱮᱱ ᱯᱷᱨᱮᱱᱰ ᱠᱚᱦᱚᱸ ᱠᱚ ᱯᱷᱳᱱ ᱠᱟᱛᱮ ᱠᱚ ᱠᱩᱞᱤᱧ ᱠᱟᱱ ᱜᱮ ᱛᱟᱦᱮᱸᱫ ᱡᱮ ᱪᱮᱫ ᱠᱷᱟᱹᱛᱤᱨ ᱵᱷᱤᱰᱤᱭᱳ ᱠᱚ ᱵᱟᱹᱵᱤᱱ ᱟᱹᱜᱩᱭᱮᱫᱼᱟ ᱢᱮᱱᱛᱮ᱾ ᱟᱫᱚ ᱤᱧ ᱢᱟ ᱱᱤᱭᱩ ᱱᱤᱭᱩ ᱠᱚ ᱟᱹᱜᱩ ᱦᱚᱴᱚ ᱠᱟᱹᱫᱤᱧᱟ ᱥᱮ, ᱤᱧ ᱚᱲᱟᱜ ᱜᱮ ᱩᱭᱦᱟᱹᱨ ᱠᱮᱫᱼᱟ, ᱵᱮᱥ ᱵᱟᱹᱧ ᱵᱩᱡᱷᱟᱹᱣ ᱞᱮᱫᱼᱟ ᱚᱱᱟ ᱠᱷᱟᱹᱛᱤᱨ ᱛᱮ ᱠᱟᱛᱷᱟ᱾ ᱟᱨ ᱵᱟᱥ ᱤᱱᱟᱹᱜᱮ ᱨᱤᱡᱤᱱ ᱫᱚ ᱛᱟᱦᱮᱸ ᱠᱟᱱ ᱛᱟᱦᱮᱸᱫ ᱵᱷᱤᱰᱤᱭᱳ ᱵᱟᱝ ᱟᱹᱜᱩ ᱨᱮᱱᱟᱜ ᱫᱚ, ᱟᱨ ᱵᱟᱝᱠᱷᱟᱱ ᱫᱚ ᱪᱮᱫ ᱦᱚᱸ ᱵᱟᱝᱟ᱾